ᱢᱟ ᱥᱟᱵᱥᱠᱨᱟᱭᱤᱵ ᱜᱚᱫ ᱛᱟᱵᱚᱱ ᱯᱮ ᱱᱚᱣᱟ ᱥᱟᱱᱛᱟᱞᱤ ᱥᱤᱠᱷᱟᱹᱣᱱᱟ ᱪᱮᱱᱮᱞ, ᱟᱨ ᱚᱱᱟ ᱥᱩᱨ ᱨᱮᱱᱟᱜ ᱜᱷᱟᱱᱴᱤ ᱦᱚᱸ ᱵᱟᱡᱟᱣ ᱯᱮ, ᱡᱟᱛᱮ ᱡᱮᱢᱚᱱ ᱤᱧ ᱵᱷᱤᱰᱤᱭᱳᱧ ᱟᱯᱞᱳᱰ ᱞᱮᱠᱷᱟᱡ ᱛᱚᱵᱮ ᱟᱯᱮᱭᱟᱜ ᱢᱳᱵᱟᱭᱤᱞ ᱨᱮᱭᱟᱜ ᱜᱷᱟᱱᱴᱤ ᱦᱚᱸ ᱵᱟᱡᱟᱣ ᱜᱚᱫᱚᱜ᱾ ᱡᱚᱦᱟᱨ ᱜᱮ, ᱥᱟᱱᱛᱟᱞᱤ ᱥᱤᱠᱷᱟᱹᱣᱱᱟ ᱪᱮᱱᱮᱞ ᱠᱷᱚᱱ ᱜᱮ ᱢᱮᱛᱷᱤᱭᱩ ᱢᱩᱨᱢᱩ, ᱟᱨ ᱟᱯᱮ ᱠᱚ ᱤᱧᱟᱹᱜ ᱪᱮᱱᱮᱞ ᱨᱮ ᱡᱚᱛᱚ ᱦᱚᱲ ᱜᱤᱧ ᱟᱛᱟᱝ ᱫᱟᱨᱟᱢᱮᱫ ᱯᱮᱭᱟ᱾ ᱟᱫᱚ ᱛᱮᱦᱮᱧ ᱢᱤᱫᱴᱮᱱ ᱱᱟᱣᱟ ᱵᱷᱤᱰᱤᱭᱳ ᱟᱨᱦᱚᱸ ᱟᱹᱜᱩ ᱠᱟᱛᱮ ᱤᱧ ᱦᱮᱡ ᱟᱠᱟᱱᱟ, ᱢᱳᱵᱟᱭᱤᱞ ᱪᱟᱨᱡᱤᱝ ᱵᱟᱵᱚᱫ, ᱪᱮᱫ ᱞᱮᱠᱟᱛᱮ ᱢᱳᱵᱟᱭᱤᱞ ᱥᱯᱤᱰ ᱢᱳᱰ ᱛᱮᱯᱮ ᱪᱟᱨᱡᱽ ᱫᱟᱲᱮᱭᱟᱜᱼᱟ᱾ ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱤᱧ ᱯᱮ, ᱟᱨ ᱡᱩᱫᱤ ᱵᱷᱤᱰᱤᱭᱳ ᱨᱮ ᱱᱟᱥᱮᱭᱟᱜ ᱦᱚᱸ ᱡᱩᱫᱤ ᱡᱟᱹᱨᱩᱲᱟᱱ ᱯᱮ ᱟᱹᱭᱠᱟᱹᱣ ᱞᱮᱠᱷᱟᱡ, ᱛᱚᱵᱮ ᱵᱷᱤᱰᱤᱭᱳ ᱫᱚ ᱞᱟᱭᱤᱠ ᱛᱤᱧ ᱯᱮ᱾ ᱛᱚ ᱪᱚᱞᱚ ᱵᱷᱤᱰᱤᱭᱳ ᱫᱚᱵᱚᱱ ᱮᱛᱚᱦᱚᱵ ᱠᱟᱜ ᱞᱮᱜᱮ᱾ ᱛᱚᱵᱮ ᱟᱯᱮᱭᱟᱜ ᱢᱳᱵᱟᱭᱤᱞ ᱦᱚᱸ ᱡᱩᱫᱤ ᱟᱹᱰᱤ ᱟᱥᱛᱮ ᱛᱮ ᱪᱟᱨᱡᱚᱜ ᱠᱟᱱ ᱠᱷᱟᱡ, ᱩᱥᱟᱹᱨᱟ ᱩᱥᱟᱹᱨᱟ ᱵᱟᱝ ᱪᱟᱨᱡᱚᱜ ᱠᱟᱱ ᱠᱷᱟᱡ, ᱟᱨ ᱯᱮ ᱢᱮᱱᱮᱫ ᱠᱟᱱ ᱠᱷᱟᱡ ᱡᱟᱛᱮ ᱡᱮᱢᱚᱱ ᱟᱞᱮᱭᱟᱜ ᱢᱳᱵᱟᱭᱤᱞ ᱩᱥᱟᱹᱨᱟ ᱪᱟᱨᱡᱽ ᱜᱚᱫᱚᱜ, ᱛᱚᱵᱮ ᱟᱯᱮ ᱚᱱᱠᱟ ᱩᱥᱟᱹᱨᱟ ᱪᱟᱨᱡᱽ ᱯᱮ ᱢᱮᱱᱮᱫ ᱠᱟᱱ ᱠᱷᱟᱡ ᱫᱚ ᱤᱧ ᱪᱮᱫ ᱞᱮᱠᱟᱧ ᱞᱟᱹᱭ ᱟᱯᱮᱭᱟ ᱚᱱᱠᱟ ᱜᱮ ᱪᱤᱠᱟᱹᱭ ᱯᱮ᱾ ᱛᱚᱵᱮ ᱯᱨᱚᱛᱷᱚᱢ ᱫᱚ ᱟᱯᱮ ᱥᱮᱱᱚᱜ ᱡᱟᱹᱨᱩᱲ ᱛᱟᱯᱮᱭᱟ ᱥᱮᱴᱤᱝ ᱨᱮ᱾ ᱥᱮᱴᱤᱝ, ᱦᱳᱭ, ᱥᱮᱴᱤᱝ ᱨᱮᱯᱮ ᱦᱮᱡ ᱮᱱᱟ᱾ ᱤᱱᱟᱹ ᱛᱟᱭᱚᱢ ᱞᱟᱛᱟᱨ ᱥᱮᱫ ᱯᱮ ᱥᱮᱱᱚᱜᱼᱟ, ᱚᱸᱰᱮ ᱰᱮᱵᱷᱞᱚᱯᱟᱨ ᱚᱯᱥᱮᱱ᱾ ᱡᱩᱫᱤ ᱵᱟᱯᱮ ᱵᱟᱰᱟᱭ ᱠᱷᱟᱡ ᱰᱮᱵᱷᱞᱚᱯᱟᱨ ᱚᱯᱥᱮᱱ ᱪᱮᱫ ᱞᱮᱠᱟ ᱦᱤᱡᱩᱜᱼᱟ, ᱛᱚᱵᱮ ᱚᱸᱰᱮ ᱚᱠᱟ ᱴᱷᱮᱡ ᱟᱭ ᱵᱚᱴᱚᱱ ᱨᱮᱯᱮ ᱧᱮᱞᱮᱫ ᱠᱟᱱ, ᱚᱱᱛᱮ ᱨᱮ ᱟᱭ ᱵᱚᱴᱚᱱ ᱨᱮ ᱨᱟᱠᱟᱵ ᱠᱟᱱ ᱱᱚᱣᱟ ᱚᱛᱟᱭ ᱛᱟᱵᱚᱱ ᱯᱮ᱾ ᱚᱱᱟ ᱨᱮᱯᱮ ᱧᱟᱢᱟ ᱪᱮᱫ ᱞᱮᱠᱟᱧ ᱤᱧ ᱞᱟᱹᱭ ᱠᱟᱫᱟ ᱰᱮᱵᱷᱞᱚᱯᱟᱨ ᱚᱯᱥᱮᱱ ᱪᱮᱫ ᱞᱮᱠᱟ ᱦᱤᱡᱩᱜᱼᱟ ᱢᱮᱱᱛᱮ᱾ ᱛᱚᱵᱮ ᱱᱚᱣᱟ ᱰᱮᱵᱷᱞᱚᱯᱟᱨ ᱚᱯᱥᱮᱱ ᱨᱮ ᱚᱛᱟᱭ ᱛᱟᱵᱚᱱ ᱯᱮ᱾ ᱤᱱᱟᱹ ᱛᱟᱭᱚᱢ ᱞᱟᱛᱟᱨ ᱥᱮᱫ ᱯᱮ ᱦᱤᱡᱩᱜᱼᱟ, ᱢᱤᱫᱴᱮᱡ ᱚᱯᱥᱮᱱ ᱯᱮ ᱧᱟᱢᱟ, ᱚᱠᱟ ᱴᱷᱮᱡ ᱯᱮ ᱧᱮᱞᱟ ᱡᱮ USB configuration, ᱦᱚᱸᱜᱼᱚ ᱱᱟ USB configuration, ᱦᱚᱸᱜᱼᱚ ᱱᱟ ᱯᱮ ᱧᱟᱢᱟ᱾ ᱱᱚᱣᱟ ᱨᱮ ᱚᱛᱟᱭ ᱛᱟᱵᱚᱱ ᱯᱮ᱾ ᱛᱚᱵᱮ ᱱᱚᱰᱮ ᱟᱭᱢᱟ ᱰᱷᱮᱨ ᱢᱮᱱᱟᱜᱼᱟ, charging, media transfer protocol, picture transfer protocol, USB Ethernet, audio source, MIDI᱾ ᱱᱚᱰᱮ ᱯᱮ ᱧᱮᱞ ᱮᱫᱟ ᱟᱭᱢᱟ ᱰᱷᱮᱨ ᱚᱞ ᱠᱟᱱᱟ᱾ ᱛᱚᱵᱮ ᱟᱯᱮ ᱫᱚ ᱪᱮᱫ ᱯᱮ ᱪᱤᱠᱟᱹᱭᱟ? ᱚᱸᱰᱮ ᱚᱠᱟ ᱴᱷᱮᱡ ᱪᱟᱨᱡᱤᱝ ᱯᱮ ᱧᱮᱞᱮᱫ, ᱱᱚᱣᱟ ᱪᱟᱨᱡᱤᱝ ᱨᱮ ᱚᱛᱟᱭ ᱛᱟᱵᱚᱱ ᱯᱮ᱾ ᱱᱚᱣᱟ ᱪᱟᱨᱡᱤᱝ ᱨᱮ ᱚᱛᱟ ᱠᱟᱛᱮ ᱱᱚᱝᱠᱟ ᱯᱮ ᱚᱛᱟ ᱞᱮᱠᱷᱟᱡ ᱦᱩᱭᱩᱜᱼᱟ᱾ ᱤᱱᱟᱹ ᱛᱟᱭᱚᱢ ᱟᱯᱮ ᱪᱮᱫ ᱯᱮ ᱪᱤᱠᱟᱹᱭᱟ? ᱵᱮᱠ ᱫᱚ ᱟᱞᱚᱯᱮ ᱵᱮᱠᱟ᱾ ᱰᱟᱭᱨᱮᱠᱴ ᱚᱠᱟ ᱴᱷᱮᱡ ᱢᱮᱱᱟᱜᱼᱟ ᱦᱳᱢ ᱵᱚᱴᱚᱱ, ᱚᱱᱮ ᱵᱮᱠ ᱟᱨ ᱦᱟᱱᱟ ᱱᱟᱠᱷᱟ ᱠᱷᱚᱡ ᱚᱱᱟ ᱛᱟᱞᱟᱨᱮ ᱚᱠᱟᱴᱟᱜ ᱛᱟᱦᱮᱱ ᱵᱚᱴᱚᱱ, ᱚᱛᱟᱭ ᱵᱚᱴᱚᱱ, ᱚᱱᱟᱨᱮ ᱚᱛᱟᱭ ᱛᱟᱵᱚᱱ ᱯᱮ᱾ ᱰᱟᱭᱨᱮᱠᱴ ᱚᱠᱟ ᱴᱷᱮᱡ ᱦᱳᱢ ᱥᱠᱨᱤᱱ ᱯᱮ ᱦᱤᱡᱩᱜ, ᱚᱱᱟ ᱚᱛᱟᱭ ᱯᱮ᱾ ᱤᱱᱟᱹ ᱛᱟᱭᱚᱢ ᱪᱟᱨᱡᱤᱝ ᱨᱮ ᱵᱚᱦᱟᱣ ᱠᱟᱜ ᱯᱮ᱾ ᱪᱟᱨᱡᱤᱝ ᱨᱮ ᱵᱚᱦᱟᱣ ᱛᱟᱭᱚᱢ ᱟᱯᱮ ᱱᱚᱰᱮ ᱛᱟᱭᱚᱢ ᱛᱮ ᱢᱤᱫ ᱜᱷᱟᱹᱲᱤᱡ ᱛᱟᱭᱚᱢ ᱯᱮ ᱧᱮᱞᱟ ᱡᱮ ᱟᱹᱰᱤ ᱥᱯᱤᱰ ᱢᱳᱰ ᱛᱮᱜᱮ ᱪᱟᱨᱡᱚᱜᱼᱟ, ᱩᱥᱟᱹᱨᱟ ᱩᱥᱟᱹᱨᱟ ᱟᱯᱮᱭᱟᱜ ᱢᱳᱵᱟᱭᱤᱞ ᱫᱚ ᱪᱟᱨᱡᱚᱜᱼᱟ᱾ ᱟᱨ ᱚᱱᱟ ᱠᱷᱚᱡ ᱦᱚᱸ ᱡᱩᱫᱤ ᱟᱯᱮ ᱩᱥᱟᱹᱨᱟ ᱯᱮ ᱢᱮᱱᱮᱫ ᱠᱟᱱ ᱠᱷᱟᱡ ᱫᱚ ᱟᱯᱮ ᱪᱮᱫ ᱯᱮ ᱪᱤᱠᱟᱹᱭᱟ, ᱯᱷᱞᱟᱭᱤᱴ ᱢᱳᱰ ᱨᱮ ᱫᱚᱦᱚᱭ ᱛᱟᱯᱮ᱾ ᱢᱳᱵᱟᱭᱤᱞ ᱯᱷᱞᱟᱭᱤᱴ ᱢᱳᱰ ᱨᱮ ᱫᱚᱦᱚ ᱠᱟᱛᱮᱫ ᱯᱮ ᱧᱮᱞᱟ, ᱟᱨᱦᱚᱸ ᱟᱹᱰᱤ ᱢᱚᱡᱽ ᱜᱮ ᱪᱟᱨᱡᱚᱜᱼᱟ, ᱩᱥᱟᱹᱨᱟ ᱩᱥᱟᱹᱨᱟ ᱪᱟᱨᱡᱚᱜᱼᱟ᱾ ᱛᱚᱵᱮ ᱱᱚᱣᱟ ᱟᱯᱮ ᱩᱥᱟᱹᱨᱟ ᱯᱮ ᱢᱮᱱᱮᱫ ᱠᱟᱱ ᱠᱷᱟᱡ ᱱᱚᱝᱠᱟᱭ ᱯᱮ, ᱤᱧ ᱪᱮᱫ ᱞᱮᱠᱟᱧ ᱞᱟᱹᱭᱟᱫ ᱯᱮᱭᱟ ᱚᱱᱠᱟ ᱩᱥᱟᱹᱨᱟ ᱪᱟᱨᱡᱚᱜ ᱞᱟᱹᱜᱤᱫ᱾ ᱟᱫᱚ ᱤᱧ ᱪᱮᱫ ᱞᱮᱠᱟᱧ ᱞᱟᱹᱭᱟᱫ ᱯᱮᱭᱟ ᱚᱱᱠᱟ ᱥᱮᱴᱤᱝ ᱨᱮ ᱥᱮᱱ ᱠᱟᱛᱮ ᱪᱤᱠᱟ ᱞᱟᱜᱟᱭ ᱯᱮ, ᱯᱟᱥᱮ ᱟᱯᱮᱭᱟᱜ ᱦᱚᱸ ᱢᱳᱵᱟᱭᱤᱞ ᱥᱯᱤᱰ ᱢᱳᱰ ᱛᱮ ᱪᱟᱨᱡᱚᱜ᱾ ᱛᱚ ᱵᱷᱤᱰᱤᱭᱳ ᱯᱮ ᱠᱩᱥᱤᱭᱟᱜ ᱠᱷᱟᱡ ᱫᱚ ᱞᱟᱭᱤᱠ ᱛᱤᱧ ᱯᱮ, ᱥᱮᱭᱟᱨ ᱯᱮ, ᱮᱱᱛᱮ ᱟᱯᱮ ᱞᱟᱹᱜᱤᱫ ᱱᱚᱝᱠᱟ ᱜᱮ ᱟᱹᱰᱤ ᱠᱚᱥᱴᱚ ᱠᱟᱛᱮ ᱵᱷᱤᱰᱤᱭᱳᱧ ᱵᱮᱱᱟᱣ ᱯᱮ ᱠᱟᱱᱟ᱾ ᱛᱚ ᱱᱤᱭᱟᱹ ᱵᱷᱤᱰᱤᱭᱳ ᱨᱮᱫᱚ ᱤᱱᱟᱹᱜ ᱜᱮ, ᱧᱟᱯᱟᱢᱚᱜ ᱟᱵᱚᱱ ᱦᱤᱡᱩᱜ ᱠᱟᱱ ᱵᱷᱤᱰᱤᱭᱳ ᱨᱮ᱾ ᱡᱚᱛᱚ ᱠᱚ ᱡᱚᱦᱟᱨ᱾